ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱢᱟ ᱮᱱᱠᱷᱟᱱ ᱱᱤᱛᱚᱜ ᱫᱚᱞᱮ ᱜᱮᱝᱴᱚᱠ ᱠᱷᱚᱱ ᱞᱮ ᱩᱰᱩᱠ ᱟᱠᱟᱱᱟ 7:30 ᱨᱮ᱾ ᱱᱤᱛᱚᱜ ᱜᱮᱞᱮ ᱟᱫᱚᱞᱮ ᱩᱰᱩᱠ ᱩᱴᱷᱟᱹᱣᱚᱜ ᱠᱟᱱᱟ᱾ ᱱᱚᱝᱠᱟ ᱪᱟᱞᱟᱜ ᱚᱠᱛᱚ ᱨᱮ ᱱᱤᱛᱚᱜ ᱫᱚᱞᱮ ᱪᱟᱞᱟᱜᱼᱟ ᱮᱠᱫᱚᱢ ᱠᱟᱞᱤᱢᱯᱚᱝ, ᱫᱟᱨᱡᱤᱞᱤᱝ ᱞᱮᱠᱟᱛᱮ ᱱᱤᱭᱩ ᱡᱚᱞᱯᱟᱭᱜᱩᱲᱤ, ᱟᱨ ᱚᱸᱰᱮ ᱥᱮᱱ ᱠᱟᱛᱮ ᱛᱮᱞᱮ ᱪᱟᱞᱟᱜ ᱠᱟᱱᱟ, ᱮᱠᱫᱚᱢ ᱠᱳᱞᱠᱟᱛᱟ ᱛᱮᱞᱮ ᱪᱟᱞᱟᱜᱼᱟ᱾ ᱢᱟ ᱮᱱᱠᱷᱟᱱ ᱛᱮᱦᱮᱧ ᱫᱚ ᱯᱟᱨᱜᱟᱱᱟ ᱟᱲᱟᱝ ᱪᱮᱱᱮᱞ ᱨᱮᱱ ᱥᱟᱱᱟᱢ ᱨᱤᱯᱳᱨᱴᱟᱨ ᱞᱤᱧ ᱦᱮᱡ ᱟᱠᱟᱱᱟ, ᱢᱚᱝᱜᱚᱞ ᱢᱟᱱᱰᱤ ᱥᱟᱶᱛᱮ ᱴᱩᱴᱩᱛᱤ ᱢᱟᱱᱰᱤ ᱥᱟᱶᱛᱮ ᱤᱧ ᱦᱚᱸ ᱰᱟᱠᱛᱟᱨ ᱮᱢ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ᱾ ᱢᱟ ᱮᱱᱠᱷᱟᱱ ᱱᱤᱛᱚᱜ ᱫᱚ ᱟᱯᱮ ᱥᱟᱢᱟᱝ ᱨᱮ ᱠᱟᱹᱴᱤᱡ ᱚᱸᱰᱚᱜ ᱚᱠᱛᱚ ᱨᱮ ᱪᱤᱛᱟᱹᱨ ᱞᱮ ᱩᱫᱩᱜ ᱟᱯᱮ ᱠᱟᱱᱟ᱾ ᱱᱚᱣᱟ ᱪᱤᱛᱟᱹᱨ ᱠᱟᱹᱴᱤᱡ ᱧᱮᱞ ᱠᱟᱛᱮ ᱡᱩᱫᱤ ᱥᱟᱱᱟᱢ ᱫᱤᱥᱚᱢ ᱦᱚᱲ ᱟᱵᱚᱣᱟᱜ ᱠᱟᱹᱴᱤᱡ ᱠᱚ ᱧᱮᱞᱟ ᱮᱵᱚᱝ ᱥᱟᱵᱥᱠᱨᱟᱭᱤᱵ ᱛᱟᱵᱚᱱ ᱯᱮ, ᱧᱮᱞ ᱛᱟᱵᱚᱱ ᱯᱮ᱾ ᱢᱟ ᱮᱱᱠᱷᱟᱱ ᱥᱟᱱᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱵᱟᱵᱟ ᱠᱚ ᱟᱨ ᱯᱟᱨᱜᱟᱱᱟ ᱵᱟᱵᱟ ᱠᱚ ᱥᱟᱱᱟᱢ ᱠᱚ ᱢᱟᱨᱟᱝ ᱠᱷᱚᱱᱟᱜ ᱡᱚᱦᱟᱨ ᱟᱛᱟᱝ ᱛᱟᱞᱮ ᱯᱮ ᱟᱨ ᱦᱩᱰᱤᱧ ᱠᱚᱫᱚ ᱫᱩᱞᱟᱹᱲ᱾ ᱢᱟ ᱮᱱᱠᱷᱟᱱ ᱱᱤᱛᱚᱜ ᱫᱚ ᱚᱱᱟ ᱪᱤᱛᱟᱹᱨ ᱜᱮᱞᱮ ᱩᱫᱩᱜ ᱟᱯᱮ ᱠᱟᱱᱟ᱾ ᱮᱱᱠᱷᱟᱱ ᱱᱤᱛᱚᱜ ᱫᱚᱞᱮ ᱟᱬᱜᱚᱱ ᱠᱟᱱᱟ, ᱱᱤᱛᱚᱜ ᱫᱚ ᱚᱲᱟᱜ ᱞᱮ ᱪᱟᱞᱟᱜ ᱠᱟᱱᱟ ᱱᱚᱣᱟ ᱜᱮᱝᱴᱚᱠ ᱠᱷᱚᱱ᱾ ᱱᱚᱣᱟ ᱜᱮᱝᱴᱚᱠ ᱚᱲᱟᱜ ᱠᱷᱚᱱ ᱞᱮ ᱪᱟᱞᱟᱜ ᱠᱟᱱᱟ ᱜᱮᱝᱴᱚᱠ ᱛᱮ, ᱜᱮᱝᱴᱚᱠ ᱠᱷᱚᱱ ᱚᱲᱟᱜ ᱞᱮ ᱪᱟᱞᱟᱜᱼᱟ᱾ ᱱᱤᱛᱚᱜ ᱫᱚ ᱜᱮᱝᱴᱚᱠ ᱠᱷᱚᱱ ᱮᱠᱫᱚᱢ ᱠᱟᱞᱤᱢᱯᱚᱝ, ᱠᱟᱞᱤᱢᱯᱚᱝ ᱞᱮᱠᱟᱛᱮ ᱥᱤᱞᱜᱩᱲᱤ, ᱥᱤᱞᱜᱩᱲᱤ ᱞᱮᱠᱟᱛᱮ ᱱᱤᱭᱩ ᱡᱚᱞᱯᱟᱭᱜᱩᱲᱤ, ᱟᱨ ᱱᱤᱭᱩ ᱡᱚᱞᱯᱟᱭᱜᱩᱲᱤ ᱞᱮᱠᱟᱛᱮ ᱞᱮ ᱩᱰᱩᱠ ᱪᱟᱞᱟᱜᱼᱟ ᱮᱠᱫᱚᱢ ᱠᱳᱞᱠᱟᱛᱟ᱾ ᱡᱟᱦᱟᱸ ᱠᱚᱨᱮ ᱧᱮᱞ ᱠᱮᱫᱟ, ᱱᱚᱣᱟ ᱠᱚᱫᱚ ᱦᱩᱭᱱᱟ, ᱱᱚᱣᱟ ᱜᱮᱝᱴᱚᱠ ᱠᱷᱚᱱ ᱦᱮᱡ ᱠᱟᱛᱮ ᱯᱨᱚᱛᱷᱚᱢ ᱫᱤᱱ ᱦᱤᱞᱳᱜ ᱞᱮ ᱪᱟᱞᱟᱣ ᱞᱮᱱᱟ ᱞᱟᱝᱪᱷᱩᱝ᱾ ᱚᱸᱰᱮ ᱠᱷᱚᱱ, ᱜᱮᱝᱴᱚᱠ ᱠᱷᱚᱱ 17 ᱠᱤᱞᱳᱢᱤᱴᱟᱨ ᱞᱮᱠᱟ ᱞᱟᱝᱪᱷᱩᱝ ᱞᱮ ᱪᱟᱞᱟᱣ ᱞᱮᱱᱟ᱾ ᱞᱟᱝᱪᱷᱩᱝ ᱪᱟᱞᱟᱣ ᱯᱚᱨ ᱟᱞᱮ ᱞᱮ ᱪᱟᱞᱟᱣ ᱮᱱᱟ ᱮᱠᱫᱚᱢ ᱡᱤᱨᱳ ᱯᱚᱭᱮᱱᱴ ᱨᱮ, ᱡᱟᱦᱟᱸ ᱨᱮ ᱚᱸᱰᱮ ᱫᱚ ᱛᱟᱯᱢᱟᱛᱨᱟ ᱮᱠᱫᱚᱢ ᱟᱹᱰᱤ ᱠᱚᱢ ᱜᱮᱭᱟ, ᱢᱟᱱᱮ ᱟᱹᱰᱤ ᱩᱛᱟᱹᱨ ᱠᱚᱢ, ᱵᱤᱥᱟᱞ ᱠᱚᱢ, ᱡᱟᱦᱟᱸ ᱫᱚ ᱮᱠᱫᱚᱢ ᱪᱮᱫ ᱯᱚᱭᱮᱱᱴ, ᱢᱟᱱᱮ ᱡᱤᱨᱳ ᱜᱮᱞᱮ ᱛᱟᱦᱮᱸ ᱠᱟᱱᱟ᱾ ᱟᱨ ᱞᱟᱪᱷᱩᱝ ᱨᱤᱧ ᱧᱮᱞ ᱞᱮᱫᱟ ᱛᱟᱯᱢᱟᱛᱨᱟ ᱢᱟᱛᱨᱚ 1 ᱰᱤᱜᱽᱨᱤ ᱞᱮᱠᱟ᱾ ᱟᱨ ᱚᱸᱰᱮ ᱠᱷᱚᱱ ᱯᱨᱟᱭ 72 ᱠᱤᱞᱳᱢᱤᱴᱟᱨ, ᱞᱟᱪᱷᱩᱝ ᱠᱷᱚᱱ 72 ᱠᱤᱞᱳᱢᱤᱴᱟᱨ ᱨᱮ ᱪᱟᱞᱟᱣ ᱦᱩᱭ ᱞᱮᱱᱟ ᱚᱱᱟ ᱡᱤᱨᱳ ᱯᱚᱭᱮᱱᱴ ᱨᱮ᱾ ᱚᱱᱟ ᱡᱤᱨᱳ ᱯᱚᱭᱮᱱᱴ ᱨᱮ ᱢᱟᱛᱨᱚ ᱮᱠᱫᱚᱢ ᱡᱤᱨᱳ ᱜᱮ ᱛᱟᱦᱮᱸ ᱠᱟᱱᱟ᱾ ᱚᱸᱰᱮ ᱫᱚ ᱮᱠᱮᱱ ᱵᱚᱨᱚᱯᱷ ᱟᱨ ᱵᱚᱨᱚᱯᱷ᱾ ᱟᱨ ᱱᱤᱛᱚᱜ ᱫᱚ ᱠᱟᱹᱴᱤᱡ ᱤᱧ ᱵᱚᱨᱱᱚᱱᱟ ᱤᱫᱤᱭᱮᱫ ᱛᱟᱵᱚᱱᱟ᱾ ᱥᱮᱛᱟᱜ ᱨᱮᱞᱮ ᱫᱮᱡ ᱟᱠᱟᱱᱟ᱾ ᱱᱤᱛᱚᱜ ᱫᱚ ᱚᱱᱟ ᱠᱷᱟᱹᱛᱤᱨ ᱛᱮ ᱟᱯᱮ ᱥᱟᱢᱟᱝ ᱨᱮ ᱠᱟᱹᱴᱤᱡ ᱤᱧ ᱩᱪᱷᱟᱹᱱᱮᱫ ᱛᱟᱵᱚᱱᱟ᱾ ᱥᱟᱱᱟᱢ ᱠᱚ ᱱᱤᱛᱚᱜ ᱫᱚ ᱟᱞᱮ ᱞᱮ ᱩᱰᱩᱠ ᱟᱠᱟᱱᱟ᱾ ᱜᱚᱴᱟ ᱵᱩᱨᱩ ᱪᱮᱛᱟᱱ ᱥᱮᱫ ᱮᱠᱫᱚᱢ ᱵᱩᱨᱩ ᱟᱨ ᱚᱲᱟᱜ ᱠᱚᱦᱚᱸ ᱚᱱᱠᱟ ᱜᱮ ᱧᱮᱞᱚᱜ ᱠᱟᱱᱟ᱾ ᱚᱱᱮ ᱚᱲᱟᱜ ᱠᱚᱵᱚᱱ ᱧᱮᱞ ᱧᱟᱢ ᱮᱫᱟ, ᱮᱠᱫᱚᱢ ᱵᱩᱨᱩ ᱠᱚᱨᱮ ᱚᱲᱟᱜ, ᱵᱩᱨᱩ ᱠᱚᱨᱮ ᱚᱲᱟᱜ, ᱛᱷᱟᱯ ᱠᱮ ᱛᱷᱟᱯ ᱚᱲᱟᱜ ᱢᱮᱱᱟᱜ ᱠᱟᱫᱟ᱾ ᱟᱨ ᱚᱱᱟ ᱵᱩᱨᱩ ᱪᱚᱴ ᱨᱮᱜᱮ ᱚᱲᱟᱜ ᱫᱚ᱾ ᱟᱨ ᱱᱚᱛᱮ ᱦᱚᱸ ᱵᱩᱨᱩ ᱟᱨ ᱞᱟᱛᱟᱨ ᱛᱮᱞᱮ ᱟᱬᱜᱚᱱ ᱠᱟᱱᱟ᱾ ᱟᱹᱰᱤ ᱪᱚᱴ ᱞᱮ ᱨᱟᱠᱟᱵ ᱞᱮᱱᱟ᱾ ᱯᱨᱟᱭ ᱱᱚᱰᱮ ᱜᱮ 6000 ᱯᱷᱩᱴ ᱪᱮᱛᱟᱱ ᱞᱮ ᱨᱟᱠᱟᱵ ᱞᱮᱱᱟ ᱱᱚᱣᱟ ᱤᱭᱟᱹᱨᱮ, ᱚᱱᱟ ᱜᱮᱝᱴᱚᱠ ᱨᱮ᱾ ᱚᱸᱰᱮ ᱠᱷᱚᱱ ᱞᱟᱪᱩᱝ ᱫᱚ ᱱᱚᱰᱮ ᱯᱨᱟᱭ ᱟᱨᱚ ᱟᱹᱰᱤ ᱥᱟᱺᱜᱤᱧ, ᱟᱹᱰᱤ ᱟᱹᱰᱤ ᱯᱷᱩᱴ᱾ ᱟᱨ ᱡᱟᱦᱟᱸ ᱫᱚ ᱡᱤᱨᱳ ᱯᱚᱭᱮᱱᱴ ᱞᱮ ᱪᱟᱞᱟᱣ ᱞᱮᱱᱟ, ᱚᱱᱟ ᱫᱚ 15,000 ᱯᱷᱩᱴ᱾ ᱟᱵᱟᱨ ᱚᱱᱛᱮ ᱠᱷᱚᱱ ᱦᱮᱡ ᱠᱟᱛᱮ ᱦᱚᱞᱟ ᱫᱚᱞᱮ ᱥᱮᱱ ᱞᱮᱱᱟ ᱟᱞᱮ ᱫᱚ ᱪᱤᱱ ᱵᱚᱰᱟᱨ ᱨᱮ᱾ ᱪᱤᱱ ᱵᱚᱰᱟᱨ ᱨᱮ ᱥᱮᱱ ᱠᱟᱛᱮ ᱪᱤᱱ ᱵᱚᱰᱟᱨ ᱠᱷᱚᱱ ᱞᱮ ᱨᱩᱣᱟᱹᱲ ᱦᱮᱡ ᱟᱠᱟᱱᱟ᱾ ᱪᱤᱱ ᱵᱚᱰᱟᱨ ᱦᱚᱸ 14,000 ᱯᱷᱩᱴ ᱡᱟᱦᱟᱸ ᱛᱟᱦᱮᱸ ᱠᱟᱱᱟ ᱞᱟᱹᱴᱷᱩ, ᱚᱸᱰᱮ ᱜᱮ ᱟᱨᱢᱤ ᱠᱚ ᱢᱮᱱᱟᱜ ᱠᱟᱜ ᱠᱚᱣᱟ᱾ ᱦᱟᱱᱟ ᱫᱷᱟᱨᱮ ᱨᱮᱫᱚ ᱪᱤᱱ ᱟᱨ ᱱᱚᱣᱟ ᱫᱷᱟᱨᱮ ᱨᱮᱫᱚ ᱵᱷᱟᱨᱚᱛ, ᱵᱷᱟᱨᱚᱛ ᱨᱮᱱᱟᱜ ᱯᱚᱛᱟᱠᱟ ᱩᱰᱟᱹᱜ ᱠᱟᱱᱟ, ᱦᱟᱱᱟ ᱫᱷᱟᱨᱮ ᱫᱚ ᱪᱤᱱ᱾ ᱟᱨ ᱚᱸᱰᱮ ᱦᱚᱸᱞᱮ ᱥᱮᱱ ᱞᱮᱱᱟ ᱵᱚᱰᱟᱨ ᱨᱮ᱾ ᱚᱱᱛᱮ ᱱᱚᱛᱮᱱᱟᱜ ᱨᱚᱲ ᱠᱚ ᱫᱚ ᱠᱟᱹᱴᱤᱡ ᱪᱮᱫᱠᱟ ᱪᱚ ᱭᱟᱝ ᱪᱩᱝ ᱞᱮᱠᱟ, ᱢᱟᱱᱮ ᱟᱵᱚ ᱥᱟᱱᱛᱟᱲ ᱞᱮᱠᱟ ᱠᱟᱹᱴᱤᱡ ᱨᱟᱹᱲ ᱵᱩᱡᱷᱟᱹᱜ ᱠᱟᱱᱟ, ᱠᱤᱱᱛᱩ ᱨᱚᱲ ᱫᱚ ᱯᱚᱨᱤᱥᱠᱟᱨ ᱵᱟᱝ ᱵᱩᱡᱷᱟᱹᱜ ᱠᱟᱱᱟ᱾ ᱟᱨ ᱱᱚᱰᱮᱱᱟᱜ ᱯᱨᱚᱫᱷᱟᱱ ᱵᱷᱟᱥᱟ ᱫᱚ ᱦᱤᱱᱫᱤ ᱠᱚ ᱢᱮᱱᱟᱜ ᱠᱟᱫᱟ, ᱟᱨ ᱦᱤᱱᱫᱤ ᱛᱮᱜᱮ ᱠᱚ ᱨᱚᱲ ᱠᱟᱱᱟ ᱵᱮᱥᱤ᱾ ᱟᱨ ᱟᱠᱚᱣᱟᱜ ᱵᱷᱟᱥᱟ ᱫᱚ ᱦᱩᱭᱩᱜ ᱠᱟᱱᱟ ᱭᱟᱝ ᱪᱩᱝ, ᱭᱟᱝ ᱪᱩᱝ ᱪᱮᱫ ᱞᱮᱠᱟ ᱪᱚᱝ, ᱟᱹᱰᱤ ᱵᱟᱹᱧ ᱵᱩᱡᱷᱟᱹᱣ ᱫᱟᱲᱮᱭᱟᱜ ᱠᱟᱱᱟ ᱨᱚᱲ᱾ ᱟᱨ ᱚᱱᱟ ᱠᱚᱜᱮ ᱟᱯᱮ ᱴᱷᱮᱱ ᱠᱟᱹᱴᱤᱡ ᱤᱧ ᱥᱮᱭᱟᱨ ᱠᱮᱫ ᱛᱟᱵᱚᱱᱟ ᱥᱮᱛᱟᱜ ᱯᱟᱭᱟᱨ ᱨᱮ᱾ ᱢᱟ ᱮᱱᱠᱷᱟᱱ ᱛᱮᱦᱮᱧᱟᱜ ᱢᱟᱨᱟᱝ ᱵᱩᱨᱩ, ᱡᱟᱦᱮᱨ ᱟᱭᱳ ᱟᱥᱤᱨᱵᱟᱫᱽ ᱛᱮ ᱥᱮ ᱢᱟᱨᱟᱝ ᱵᱩᱨᱩᱣᱟᱜ ᱛᱷᱩᱢ ᱫᱟᱲᱮ ᱛᱮᱜᱮ, ᱡᱟᱦᱮᱨ ᱟᱭᱳ ᱛᱟᱹᱠᱤᱱᱟᱜ ᱛᱷᱩᱢ ᱫᱟᱲᱮ ᱛᱮᱜᱮ ᱛᱮᱦᱮᱧ ᱱᱚᱰᱮ ᱱᱟᱭᱛᱮ ᱱᱟᱯᱟᱭ ᱛᱮ ᱧᱮᱞ ᱵᱟᱲᱟ ᱠᱟᱛᱮ ᱟᱞᱮ ᱚᱲᱟᱜ ᱞᱮ ᱨᱩᱣᱟᱹᱲ ᱠᱟᱱᱟ᱾ ᱢᱟ ᱮᱱᱠᱷᱟᱱ ᱱᱤᱭᱟᱹ ᱜᱷᱟᱹᱲᱤᱡ ᱫᱚ ᱥᱟᱱᱟᱢ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱟᱨ ᱥᱟᱱᱟᱢ ᱢᱟᱹᱡᱷᱤ ᱟᱭᱳ, ᱯᱟᱨᱜᱟᱱᱟ ᱟᱭᱳ ᱠᱚ, ᱥᱟᱱᱟᱢ ᱠᱚᱜᱮ ᱟᱥᱤᱥ ᱛᱷᱩᱢ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱮᱢ ᱠᱟᱛᱮ ᱱᱚᱰᱮ ᱜᱮ ᱢᱩᱪᱟᱹᱫ ᱦᱟᱛᱟᱲ ᱛᱟᱵᱚᱱᱟ᱾ ᱢᱟ ᱮᱱᱠᱷᱟᱱ ᱡᱚᱦᱟᱨ ᱜᱮ᱾ ᱢᱟ ᱮᱱᱠᱷᱟᱱ ᱱᱤᱛᱚᱜ ᱫᱚ ᱢᱤᱫᱴᱟᱝ ᱱᱟᱹᱭ ᱞᱮ ᱧᱟᱢ ᱟᱠᱟᱫᱟ᱾ ᱚᱱᱟ ᱫᱟᱜ ᱧᱮᱞᱚᱜ ᱠᱟᱱᱟ ᱮᱠᱫᱚᱢ ᱥᱚᱵᱩᱡᱽ ᱜᱮ᱾ ᱱᱚᱣᱟ ᱫᱚ ᱱᱤᱛᱚᱜ ᱫᱚᱞᱮ ᱱᱚᱰᱮ ᱫᱚ 8:30 ᱨᱮᱞᱮ ᱯᱳᱸᱣᱪᱷᱟᱣ ᱜᱚᱫ ᱠᱟᱱᱟ᱾ ᱟᱨ ᱱᱚᱣᱟ ᱟᱞᱮ ᱱᱚᱣᱟ ᱯᱚᱱᱚᱛ ᱨᱮᱜᱮ ᱞᱮ ᱵᱚᱞᱚ ᱠᱟᱱᱟ, ᱟᱞᱮ ᱱᱚᱣᱟ ᱳᱭᱮᱥᱴ ᱵᱮᱝᱜᱚᱞ ᱨᱮ᱾ ᱟᱫᱚ ᱚᱱᱟ ᱳᱭᱮᱥᱴ ᱵᱮᱝᱜᱚᱞ ᱨᱮᱜᱮ ᱦᱚᱸ ᱧᱮᱞ ᱫᱟᱞᱮ ᱱᱚᱣᱟ ᱠᱟᱞᱤᱢᱯᱚᱝ ᱞᱟᱦᱟ ᱨᱮᱜᱮ ᱱᱚᱣᱟ ᱫᱚ ᱯᱟᱲᱟᱜ ᱠᱟᱱᱟ, ᱱᱚᱣᱟ ᱱᱟᱹᱭ᱾ ᱟᱫᱚ ᱱᱚᱣᱟ ᱱᱟᱹᱭ ᱨᱮᱱᱟᱜ ᱫᱟᱜ ᱫᱚ ᱟᱹᱰᱤ ᱜᱮ, ᱢᱟᱱᱮ, ᱮᱠᱫᱚᱢ ᱥᱚᱵᱩᱡᱽ ᱜᱮᱭᱟ, ᱥᱚᱵᱩᱡᱽ ᱜᱮ, ᱥᱚᱵᱩᱡᱽ ᱜᱮ, ᱢᱟᱱᱮ, ᱥᱟᱫᱟ ᱫᱟᱜ ᱫᱚ ᱵᱟᱝ ᱠᱟᱱᱟ, ᱥᱚᱵᱩᱡᱽ ᱫᱟᱜ᱾ ᱟᱨ ᱚᱱᱟ ᱪᱤᱛᱟᱹᱨ ᱜᱤᱧ ᱩᱫᱩᱜ ᱟᱵᱚᱱ ᱠᱟᱱᱟ᱾ ᱢᱟᱭ ᱵᱚᱱ ᱧᱮᱞ ᱧᱟᱢ ᱮᱫᱟ, ᱥᱚᱵᱩᱡᱽ ᱫᱟᱜ, ᱥᱚᱵᱩᱡᱽ ᱫᱟᱜ, ᱮᱠᱫᱚᱢ ᱟᱹᱰᱤ ᱤᱭᱟᱹ ᱜᱮ, ᱱᱚᱣᱟ ᱤᱭᱟᱹ ᱜᱮ᱾ ᱟᱪᱪᱷᱟ, ᱰᱨᱟᱭᱵᱷᱟᱨ ᱥᱟᱦᱮᱵᱽ, এই সবুজ জল ওইখানে, এই নদীটার নামটা কি? সবুজ পাড়া জল যেটা, ওটা, হ্যাঁ, মানে গ্রিন, গ্রিন। नदी का नाम कुछ नदी का नाम क्या है? ᱦᱮᱸ, ᱛᱤᱥᱛᱟ ᱱᱚᱫᱤ᱾ ᱱᱚᱣᱟ ᱫᱚ ᱛᱤᱥᱛᱟ ᱱᱚᱫᱤ ᱵᱚᱱ ᱢᱮᱛᱟᱜ ᱠᱟᱱᱟ, ᱡᱟᱦᱟᱸ ᱠᱚ ᱰᱨᱟᱭᱵᱷᱟᱨ ᱥᱟᱦᱮᱵᱽ ᱞᱮ ᱠᱩᱞᱤ ᱠᱮᱫᱮ, ᱱᱚᱣᱟ ᱫᱚ ᱛᱤᱥᱛᱟ ᱱᱚᱫᱤ, ᱮᱠᱫᱚᱢ ᱫᱟᱜ ᱫᱚ ᱮᱠᱫᱚᱢ ᱥᱚᱵᱩᱡᱽ ᱜᱮᱭᱟ, ᱥᱚᱵᱩᱡᱽ ᱜᱮᱭᱟ᱾ ᱟᱨ ᱚᱱᱟ ᱥᱚᱵᱩᱡᱽ ᱜᱮ ᱫᱟᱜ ᱵᱚᱱ ᱧᱮᱞ ᱧᱟᱢ ᱮᱫᱟ, ᱟᱹᱰᱤ ᱢᱚᱡᱽ ᱜᱮ, ᱟᱹᱰᱤ ᱪᱮᱦᱨᱟ ᱜᱮ ᱧᱮᱞᱚᱜ ᱠᱟᱱᱟ᱾ ᱟᱨ ᱜᱚᱴᱟ ᱜᱮ ᱥᱚᱵᱩᱡᱽ ᱵᱤᱨ ᱵᱩᱨᱩ ᱧᱮᱞᱚᱜ ᱠᱟᱱᱟ, ᱵᱤᱨ ᱜᱮ, ᱵᱤᱨ ᱥᱟᱶᱛᱮ ᱵᱩᱨᱩ, ᱟᱹᱰᱤ ᱪᱚᱴ ᱪᱚᱴ ᱜᱮ᱾ ᱟᱫᱚ ᱚᱱᱟ ᱛᱤᱥᱛᱟ, ᱛᱤᱥᱛᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾